ᱡᱚᱛᱚ ᱠᱚ ᱥᱟᱹᱜᱩᱱ ᱫᱟᱨᱟᱢ ᱛᱮᱦᱮᱧᱟᱜ ᱜᱟᱞᱢᱟᱨᱟᱣ ᱨᱮ᱾ ᱟᱨ ᱩᱭᱦᱟᱹᱨ ᱠᱟᱱᱟ ᱯᱮ, ᱛᱮᱦᱮᱧᱟᱜ ᱥᱟᱛᱟᱢ ᱫᱚ ᱪᱮᱫ, ᱪᱮᱫ ᱟᱛᱮ ᱵᱚᱱ ᱜᱟᱞᱢᱟᱨᱟᱣᱟ? ᱛᱮᱦᱮᱧ ᱦᱚᱸ ᱟᱹᱰᱤ ᱫᱟᱢᱟᱱᱟᱜ ᱢᱤᱫᱴᱟᱝ ᱥᱟᱛᱟᱢ ᱟᱛᱮ ᱵᱚᱱ ᱜᱟᱞᱢᱟᱨᱟᱣᱟ᱾ ᱟᱵᱚ ᱯᱚᱥᱪᱤᱢ ᱵᱚᱝᱜᱚ ᱯᱚᱱᱚᱛ ᱨᱮ ᱞᱮᱠᱷᱟ ᱥᱩᱢᱩᱝ ᱜᱟᱶᱛᱟ ᱢᱮᱱᱟᱜ ᱠᱚᱣᱟ᱾ ᱧᱮᱞᱟᱵᱚᱱ, ᱚᱠᱚᱭ ᱜᱟᱶᱛᱟ ᱠᱚᱣᱟᱜ ᱠᱟᱹᱢᱤ ᱠᱟᱹᱥᱱᱤ ᱛᱟᱞᱟᱛᱮ ᱟᱵᱚᱣᱟᱜ ᱟᱥ ᱠᱩᱠᱢᱩ, ᱟᱹᱭᱫᱟᱹᱨ, ᱠᱷᱚᱡᱽ ᱯᱩᱨᱩᱱ ᱟᱠᱟᱱ ᱛᱟᱵᱚᱱᱟ᱾ ᱡᱚᱛᱚ ᱦᱚᱲ ᱵᱚᱱ ᱵᱟᱰᱟᱭᱟ ᱥᱮᱪᱮᱫ ᱢᱮᱱᱫᱚ ᱚᱞᱚᱜ ᱯᱟᱲᱦᱟᱣ ᱨᱮᱭᱟᱜ ᱞᱟᱹᱠᱛᱤ ᱛᱤᱱᱟᱹᱜ᱾ ᱥᱮᱪᱮᱫ ᱥᱮ ᱥᱤᱠᱷᱱᱟᱹᱛ ᱥᱮ ᱚᱞᱚᱜ ᱯᱟᱲᱦᱟᱣ, ᱱᱚᱣᱟ ᱜᱮ ᱟᱵᱚᱣᱟᱜ ᱫᱷᱤ ᱫᱟᱲᱮ ᱯᱟᱠᱚᱴᱟ, ᱠᱮᱴᱮᱡᱟᱭ᱾ ᱵᱩᱜᱤ ᱟᱨ ᱵᱟᱹᱲᱤᱡ ᱱᱚᱣᱟ ᱵᱟᱪᱷᱟᱣ ᱨᱮᱭᱟᱜ ᱪᱤᱱᱛᱟᱹ ᱫᱷᱟᱨᱟ, ᱵᱤᱪᱟᱹᱨ ᱫᱷᱟᱨᱟᱭ ᱟᱸᱜᱚᱪ ᱚᱪᱚ ᱵᱚᱱᱟ ᱥᱮᱪᱮᱫ ᱜᱮ, ᱚᱞᱚᱜ ᱯᱟᱲᱦᱟᱣ ᱜᱮ, ᱯᱨᱚᱯᱟᱨ ᱮᱰᱩᱠᱮᱥᱚᱱ ᱛᱟᱞᱟᱛᱮ᱾ ᱟᱨ ᱚᱱᱟ ᱮᱰᱩᱠᱮᱥᱚᱱ ᱡᱩᱫᱤ ᱟᱭᱳ ᱟᱲᱟᱝ, ᱜᱚᱜᱚ ᱟᱲᱟᱝ ᱥᱮ ᱢᱟᱫᱟᱨ ᱴᱟᱝ ᱛᱟᱞᱟᱛᱮ ᱦᱩᱭᱩᱜᱼᱟ, ᱮᱱᱠᱷᱟᱱ ᱚᱱᱟ ᱫᱚ ᱟᱨᱦᱚᱸ ᱥᱩᱜᱩᱲ ᱥᱟᱺᱦᱤᱡ ᱦᱩᱭᱩᱜᱼᱟ᱾ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱥᱮ ᱥᱟᱱᱛᱟᱲᱤ ᱥᱟᱛᱟᱢ ᱟᱛᱮ ᱚᱞᱚᱜ ᱯᱟᱲᱦᱟᱣ, ᱱᱚᱣᱟ ᱫᱚ ᱟᱹᱰᱤ ᱥᱮᱫᱟᱭ ᱠᱷᱚᱱ ᱟᱵᱚᱣᱟᱜ ᱢᱤᱫᱴᱟᱝ ᱠᱷᱚᱡᱽ ᱛᱟᱦᱮᱸ ᱠᱟᱱ ᱛᱟᱵᱚᱱᱟ, ᱰᱤᱢᱟᱱᱰ ᱛᱟᱦᱮᱸ ᱠᱟᱱ ᱛᱟᱵᱚᱱᱟ᱾ ᱛᱮᱦᱮᱧ ᱚᱱᱟ ᱰᱤᱢᱟᱱᱰ ᱥᱮ ᱚᱱᱟ ᱠᱷᱚᱡᱽ ᱵᱤᱥᱮᱥ ᱠᱟᱭᱛᱮ ᱯᱚᱥᱪᱤᱢ ᱵᱚᱝᱜᱚ ᱯᱚᱱᱚᱛ ᱨᱮ ᱯᱩᱨᱟᱹᱣ ᱟᱠᱟᱱᱟ᱾ ᱯᱚᱥᱪᱤᱢ ᱵᱚᱝᱜᱚ ᱯᱚᱱᱚᱛ ᱨᱮ ᱟᱹᱛᱷᱟᱹᱱ ᱠᱚᱞᱮᱡᱽ ᱨᱮ ᱥᱟᱱᱛᱟᱲᱤ ᱰᱤᱯᱟᱨᱴᱢᱮᱱᱴ ᱪᱟᱹᱞᱩ ᱟᱠᱟᱱᱟ᱾ ᱟᱭᱢᱟ ᱦᱟᱭ ᱥᱠᱩᱞ ᱠᱚᱨᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱮᱦᱚᱵ ᱟᱠᱟᱱᱟ᱾ ᱢᱤᱰᱤᱭᱟᱢ ᱥᱩᱢᱩᱝ ᱫᱚ ᱵᱟᱝ, ᱥᱟᱱᱛᱟᱲᱤ ᱥᱟᱵᱡᱮᱠᱴ ᱦᱚᱸ ᱢᱮᱱᱟᱜᱼᱟ ᱚᱠᱟ ᱚᱠᱟ ᱦᱟᱭ ᱥᱠᱩᱞ ᱠᱚᱨᱮ ᱫᱚ᱾ ᱚᱱᱟ ᱥᱟᱶᱛᱮ ᱟᱭᱢᱟ ᱯᱨᱟᱭᱢᱟᱨᱤ ᱞᱮᱵᱮᱞ ᱨᱮᱦᱚᱸ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ᱾ ᱚᱱᱟ ᱦᱚᱸ ᱥᱟᱱᱛᱟᱲᱤ ᱯᱟᱹᱨᱥᱤ ᱟᱨ ᱚᱞᱪᱤᱠᱤ ᱛᱟᱞᱟᱛᱮ᱾ ᱱᱚᱝᱠᱟ ᱫᱚᱵᱚᱱ ᱧᱮᱞᱟ, ᱟᱭᱢᱟ ᱜᱟᱶᱛᱟ ᱠᱚ ᱢᱮᱱᱮᱫ ᱫᱟᱠᱚ, ᱰᱤᱢᱟᱱᱰ ᱫᱟᱠᱚ ᱡᱮ ᱥᱟᱱᱛᱟᱲᱤ ᱢᱤᱰᱤᱭᱟᱢ ᱛᱮ, ᱜᱚᱜᱚ ᱟᱲᱟᱝ ᱛᱮ, ᱜᱚᱜᱚ ᱯᱟᱹᱨᱥᱤ ᱛᱮ, ᱜᱚ ᱯᱟᱹᱨᱥᱤ ᱛᱮ ᱚᱞᱚᱜ ᱯᱟᱲᱦᱟᱣ ᱪᱟᱹᱞᱩᱜ ᱢᱟ ᱥᱚᱨᱠᱟᱨ ᱴᱷᱮᱱ᱾ ᱢᱮᱱᱠᱷᱟᱱ ᱠᱤᱪᱷᱩ ᱠᱤᱪᱷᱩ ᱜᱟᱶᱛᱟ ᱢᱮᱱᱟᱜ ᱠᱚᱣᱟ, ᱨᱚᱲ ᱥᱩᱢᱩᱝ ᱫᱚ ᱵᱟᱝ, ᱥᱳᱥᱟᱞ ᱢᱤᱰᱤᱭᱟ ᱨᱮ ᱨᱚᱲ ᱟᱛᱮ ᱟᱸᱫᱳᱲ ᱥᱩᱢᱩᱝ ᱫᱚ ᱵᱟᱝ, ᱩᱱᱠᱩ ᱫᱚ ᱠᱟᱹᱢᱤ ᱠᱟᱛᱮ ᱠᱚ ᱩᱫᱩᱜ ᱟᱠᱟᱫᱟ᱾ ᱠᱟᱹᱢᱤ ᱠᱟᱛᱮ ᱠᱚ ᱩᱫᱩᱜ ᱟᱠᱟᱫᱟ᱾ ᱟᱨ ᱩᱱᱠᱩ ᱚᱱᱟ ᱦᱚᱨ ᱰᱟᱦᱟᱨ ᱯᱟᱱᱛᱮ ᱠᱟᱛᱮ, ᱡᱚᱛᱷᱟᱛ ᱦᱚᱨ ᱰᱟᱦᱟᱨ ᱯᱟᱱᱛᱮ ᱠᱟᱛᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱠᱚ ᱪᱟᱹᱞᱩ ᱦᱚᱪᱚ ᱟᱠᱟᱫᱟ᱾ ᱩᱱᱠᱩᱣᱟᱜ ᱡᱚᱛᱷᱟᱛ ᱦᱚᱨ, ᱡᱚᱛᱷᱟᱛ ᱪᱤᱱᱛᱟᱹ ᱵᱷᱟᱵᱽᱱᱟ ᱛᱟᱦᱮᱸ ᱠᱟᱱ ᱠᱷᱟᱹᱛᱤᱨ ᱟᱵᱚᱣᱟᱜ ᱥᱟᱱᱛᱟᱲ ᱥᱚᱢᱟᱡᱽ ᱨᱮᱱ ᱦᱚᱲ ᱠᱚ ᱩᱱᱠᱩ ᱜᱚᱲᱚ ᱟᱠᱟᱫ ᱠᱚᱣᱟ᱾ ᱞᱟᱹᱭ ᱜᱟᱱᱚᱜᱼᱟ, ᱢᱟᱥ ᱥᱟᱯᱳᱨᱴ ᱠᱚ ᱧᱟᱢ ᱟᱠᱟᱫᱟ᱾ ᱩᱱᱠᱩ ᱛᱟᱞᱟᱨᱮ ᱡᱟᱦᱟᱸᱭ ᱜᱟᱶᱛᱟ ᱠᱚᱣᱟᱜ ᱮᱱᱮᱢ ᱟᱹᱰᱤ ᱡᱟᱹᱥᱛᱤ ᱜᱮᱭᱟ, ᱚᱱᱟ ᱯᱚᱥᱪᱤᱢ ᱵᱚᱝᱜᱚ ᱯᱚᱱᱚᱛ ᱨᱮ ᱥᱟᱱᱛᱟᱲᱤ ᱮᱰᱩᱠᱮᱥᱚᱱ ᱦᱟᱨᱟ ᱵᱩᱨᱩᱭ ᱨᱮ, ᱩᱱᱠᱩ ᱫᱚ ᱦᱩᱭᱩᱜ ᱠᱟᱱᱟ All India Santali Writers Association, Bharat Jakat Majhi Pargana Mahal, All West Bengal Santal Teachers Association, Bharat Jakat Santal Pathua Gaota, ᱱᱩᱠᱩ ᱠᱚ᱾ ᱟᱨᱦᱚᱸ ᱜᱟᱛᱮ ᱜᱟᱶᱛᱟ ᱢᱮᱱᱟᱜ ᱠᱚᱜᱮᱭᱟ, ᱢᱮᱱᱠᱷᱟᱱ ᱱᱩᱜᱼᱩ ᱱᱩᱠᱩᱣᱟᱜ ᱮᱱᱮᱢ ᱫᱚ ᱮᱠᱟᱞ ᱛᱮᱜᱮ ᱞᱟᱹᱭ ᱛᱮᱜᱮ ᱦᱩᱭᱩᱜᱼᱟ᱾ ᱧᱮᱞ ᱠᱟᱱᱟ ᱡᱮ ᱱᱩᱠᱩ ᱫᱚ ᱰᱤᱢᱟᱱᱰ ᱯᱩᱨᱟᱹᱣ ᱞᱟᱹᱜᱤᱫ ᱛᱮ ᱯᱨᱚᱯᱟᱨ ᱣᱮ ᱛᱮ, ᱯᱨᱚᱯᱟᱨ ᱯᱨᱚᱥᱮᱥ ᱛᱮᱠᱚ ᱟᱸᱫᱳᱲ ᱟᱠᱟᱫᱟ ᱠᱚ᱾ ᱚᱠᱟ ᱰᱤᱯᱟᱨᱴᱢᱮᱱᱴ ᱨᱮ ᱪᱟᱞᱟᱣ ᱦᱩᱭᱩᱜᱼᱟ, ᱚᱠᱚᱭ ᱛᱟᱞᱟᱛᱮ ᱱᱚᱣᱟ ᱠᱟᱹᱢᱤ ᱦᱩᱭ ᱫᱟᱲᱮᱭᱟᱜᱼᱟ, ᱚᱱᱟ ᱯᱨᱚᱯᱟᱨ ᱪᱮᱱᱮᱞ ᱛᱮ ᱢᱤᱫᱴᱟᱝ ᱯᱨᱚᱥᱤᱰᱤᱭᱳᱨ ᱢᱮᱱᱟᱜᱼᱟ ᱛᱚ᱾ ᱠᱷᱟᱹᱞᱤ ᱦᱚᱨ ᱰᱟᱦᱟᱨ ᱨᱮ ᱟᱸᱫᱳᱲ ᱠᱟᱛᱮ ᱥᱮ ᱥᱳᱥᱟᱞ ᱢᱤᱰᱤᱭᱟ ᱨᱮ ᱢᱮᱱ ᱠᱟᱛᱮ ᱛᱚ ᱟᱢᱟᱜ ᱟᱹᱭᱫᱟᱹᱨ ᱛᱚ ᱟᱨ ᱵᱟᱢ ᱧᱟᱢᱟ᱾ ᱚᱱᱟ ᱫᱚ ᱯᱨᱚᱯᱟᱨ ᱣᱮ ᱛᱮ ᱟᱢ ᱵᱟᱢ ᱤᱱᱤᱥᱤᱭᱮᱴᱤᱵᱷ ᱵᱟᱢ ᱦᱟᱛᱟᱣ ᱞᱮᱠᱷᱟᱱ ᱟᱢᱟᱜ ᱟᱹᱭᱫᱟᱹᱨ ᱫᱚ ᱵᱟᱢ ᱧᱟᱢᱟ᱾ ᱚᱱᱟ ᱞᱟᱹᱜᱤᱫ ᱟᱢᱟᱜ ᱥᱚᱢᱟᱡᱽ ᱨᱮᱱ ᱦᱚᱲ ᱦᱚᱸ ᱟᱸᱜᱚᱪ ᱦᱚᱪᱚ ᱠᱚ ᱦᱩᱭᱩᱜᱼᱟ, ᱪᱮᱫᱟᱜ ᱱᱚᱣᱟ ᱨᱮᱭᱟᱜ ᱞᱟᱹᱠᱛᱤ, ᱥᱟᱱᱛᱟᱲᱤ ᱮᱰᱩᱠᱮᱥᱚᱱ ᱨᱮᱭᱟᱜ ᱞᱟᱹᱠᱛᱤ᱾ ᱱᱚᱣᱟ ᱯᱟᱥᱴᱟ ᱦᱚᱸ ᱟᱢᱟᱜ ᱥᱟᱶᱛᱟ ᱨᱮᱱ ᱦᱚᱲ ᱦᱚᱸ ᱠᱚᱱᱵᱷᱤᱱᱥ ᱠᱚ ᱦᱩᱭᱩᱜ ᱛᱟᱢᱟ, ᱟᱨ ᱥᱚᱨᱠᱟᱨ ᱥᱮ ᱮᱰᱢᱤᱱᱤᱥᱴᱨᱮᱥᱚᱱ ᱞᱮᱵᱮᱞ ᱨᱮᱱ ᱡᱟᱦᱟᱸᱭ ᱠᱚ ᱢᱮᱱᱟᱜ ᱠᱚᱣᱟ, ᱩᱱᱠᱩ ᱦᱚᱸ ᱠᱚᱱᱵᱷᱤᱱᱥ ᱞᱟᱜᱟᱣ ᱦᱩᱭᱩᱜᱼᱟ᱾ ᱚᱱᱟ ᱥᱟᱶᱛᱮ ᱟᱢᱟᱜ ᱥᱟᱝᱵᱤᱫᱷᱟᱱᱤᱠ ᱪᱮᱫ ᱚᱫᱷᱤᱠᱟᱨ ᱢᱮᱱᱟᱜ ᱛᱟᱢᱟ, ᱠᱚᱱᱥᱴᱤᱴᱤᱭᱩᱥᱚᱱᱟᱞ ᱨᱟᱭᱤᱴ ᱪᱮᱫ ᱠᱟᱱ ᱛᱟᱢᱟ, ᱚᱱᱟ ᱦᱚᱸ ᱩᱱᱠᱩ ᱩᱫᱩᱜ ᱟᱠᱚ ᱦᱩᱭᱩᱜ ᱛᱟᱢᱟ ᱡᱮ ᱦᱮᱸ, ᱟᱞᱮᱭᱟᱜ ᱱᱚᱣᱟ ᱠᱚᱱᱥᱴᱤᱴᱤᱭᱩᱥᱚᱱᱟᱞ ᱨᱟᱭᱤᱴ ᱠᱟᱱ ᱛᱟᱞᱮᱭᱟ ᱡᱮ ᱟᱞᱮᱭᱟᱜ ᱥᱟᱱᱛᱟᱲᱤ ᱜᱚ ᱯᱟᱹᱨᱥᱤ ᱛᱮ ᱚᱞᱚᱜ ᱯᱟᱲᱦᱟᱣ ᱨᱮᱭᱟᱜ᱾ ᱱᱩᱜᱼᱩ ᱱᱩᱠᱩ ᱜᱟᱶᱛᱟ ᱠᱚ ᱱᱚᱣᱟ ᱠᱚ ᱴᱷᱟᱢ ᱴᱷᱟᱢ ᱠᱚ ᱩᱫᱩᱜ ᱫᱟᱲᱮ ᱠᱟᱣᱫᱟ᱾ ᱱᱚᱜᱼᱚᱭ ᱵᱚᱱ ᱧᱮᱞ ᱮᱫᱟ, ᱢᱟᱫᱽᱫᱷᱚᱢᱤᱠ ᱵᱤᱰᱟᱹᱣ ᱞᱟᱦᱟᱨᱮ ᱥᱟᱱᱛᱟᱲ ᱢᱤᱰᱤᱭᱟᱢ ᱨᱮᱱ ᱢᱟᱫᱽᱫᱷᱚᱢᱤᱠ ᱵᱤᱰᱟᱹᱣ ᱡᱟᱦᱟᱸᱭ ᱠᱚ ᱮᱢᱮᱫ ᱛᱟᱦᱮᱱᱟ ᱜᱤᱫᱽᱨᱟᱹ, ᱩᱱᱠᱩ ᱪᱤᱠᱟᱹ ᱠᱟᱛᱮ ᱠᱚ ᱯᱟᱲᱦᱟᱣᱟ, ᱩᱱᱠᱩ ᱞᱟᱹᱜᱤᱫ ᱠᱳᱪᱤᱝ ᱥᱮᱱᱴᱟᱨ ᱠᱚ ᱠᱷᱩᱞᱟᱹᱣ ᱞᱮᱫᱟ᱾ ᱥᱟᱱᱛᱟᱲᱤ ᱢᱤᱰᱤᱭᱟᱢ ᱨᱮ ᱢᱟᱫᱽᱫᱷᱚᱢᱤᱠ ᱡᱟᱦᱟᱸᱭ ᱠᱚ ᱮᱢ ᱞᱟᱹᱜᱤᱫᱚᱜ ᱠᱟᱱ ᱛᱟᱦᱮᱱᱟ, ᱩᱱᱠᱩ ᱞᱟᱹᱜᱤᱫ ᱠᱳᱪᱤᱝ ᱥᱮᱱᱴᱟᱨ, ᱢᱤᱫᱴᱮᱡ ᱥᱠᱩᱞ ᱨᱮ ᱩᱱᱠᱩ ᱫᱚᱦᱚ ᱦᱩᱭ ᱞᱮᱱᱟ, ᱩᱱᱠᱩ ᱞᱟᱹᱜᱤᱫ ᱡᱚᱢ ᱚᱨᱟᱢ ᱦᱩᱭ ᱞᱮᱱᱟ, ᱡᱚᱢ ᱧᱩ ᱡᱚᱛᱚ ᱠᱤᱪᱷᱩ᱾ ᱟᱵᱚ ᱩᱛᱛᱚᱨ ᱵᱚᱝᱜᱚ ᱠᱷᱚᱱ ᱮᱦᱚᱵ ᱠᱟᱛᱮ ᱫᱚᱠᱠᱷᱤᱱ ᱵᱚᱝᱜᱚ ᱨᱮᱱ ᱥᱟᱱᱛᱟᱲ ᱢᱤᱰᱤᱭᱟᱢ ᱨᱮᱱ ᱢᱟᱫᱽᱫᱷᱚᱢᱤᱠ ᱯᱚᱨᱤᱠᱠᱷᱟᱨᱛᱷᱤ ᱩᱱᱠᱩ ᱫᱚᱦᱚ ᱞᱮᱫ ᱠᱚᱣᱟ ᱠᱚ᱾ ᱟᱨ All West Bengal Santal Teachers Association ᱨᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱮ ᱚᱱᱚᱞᱤᱭᱟᱹ ᱜᱟᱶᱛᱟ ᱨᱮᱱ ᱨᱟᱹᱥᱤᱭᱟᱹ ᱠᱚ ᱱᱩᱠᱩ ᱥᱟᱱᱛᱟᱲ ᱢᱤᱰᱤᱭᱟᱢ ᱨᱮᱱ ᱯᱟᱹᱴᱷᱩᱣᱟᱹ ᱠᱚ ᱞᱟᱹᱜᱤᱫ ᱜᱚᱲᱚ ᱠᱚ ᱮᱢ ᱠᱟᱫᱟ, ᱯᱟᱲᱦᱟᱣ ᱟᱠᱟᱫ ᱠᱚᱣᱟ ᱠᱚ, ᱡᱟᱛᱮ ᱱᱩᱠᱩ ᱜᱤᱫᱽᱨᱟᱹᱣᱟᱜ ᱢᱚᱱᱮ ᱟᱞᱚ ᱨᱟᱹᱯᱩᱫᱚᱜ ᱛᱟᱠᱚ ᱢᱟ, ᱥᱟᱱᱛᱟᱲ ᱢᱤᱰᱤᱭᱟᱢ ᱛᱟᱞᱟᱛᱮ ᱢᱟᱫᱽᱫᱷᱚᱢᱤᱠ ᱮᱢ ᱫᱟᱲᱮᱭᱟᱜ ᱢᱟ ᱢᱚᱡᱽ ᱛᱮ, ᱩᱱᱠᱩ ᱠᱚ ᱯᱟᱥ ᱢᱟ᱾ ᱵᱟᱝᱠᱷᱟᱱ ᱫᱚ ᱢᱚᱱᱮ ᱵᱷᱟᱝᱲ ᱞᱮᱱᱠᱷᱟᱱ ᱛᱟᱭᱚᱢ ᱫᱟᱨᱟᱢ ᱟᱵᱚᱨᱮᱱ ᱵᱟᱹᱵᱩ ᱢᱟᱹᱭ ᱛᱟᱠᱚ ᱥᱟᱱᱛᱟᱲᱤ ᱢᱤᱰᱤᱭᱟᱢ ᱵᱟᱠᱚ ᱯᱟᱲᱦᱟᱜᱼᱟ᱾ ᱢᱮᱱᱠᱷᱟᱱ ᱱᱩᱠᱩ ᱜᱟᱶᱛᱟ ᱠᱚᱣᱟᱜ ᱯᱷᱤᱡᱤᱠᱮᱞᱤ ᱜᱚᱲᱚ ᱠᱚ ᱮᱢ ᱠᱟᱫᱟ᱾ ᱚᱠᱚᱭ ᱯᱟᱹᱴᱷᱩᱣᱟᱹ ᱪᱮᱫ ᱯᱨᱚᱵᱞᱮᱢ ᱦᱩᱭᱩᱜ ᱠᱟᱱᱟ, ᱚᱠᱟ ᱥᱠᱩᱞ ᱨᱮ ᱥᱟᱱᱛᱟᱲᱤ ᱢᱤᱰᱤᱭᱟᱢ ᱪᱟᱹᱞᱩ ᱨᱮ ᱚᱥᱩᱵᱤᱫᱷᱟ ᱦᱩᱭᱩᱜ ᱠᱟᱱᱟ, ᱰᱟᱭᱨᱮᱠᱴᱞᱤ ᱠᱚ ᱠᱟᱹᱢᱤ ᱟᱠᱟᱫᱟ ᱱᱩᱠᱩ ᱜᱟᱶᱛᱟ ᱠᱚ᱾ ᱰᱟᱭᱨᱮᱠᱴᱞᱤ᱾ ᱠᱷᱟᱹᱞᱤ ᱥᱳᱥᱟᱞ ᱢᱤᱰᱤᱭᱟ ᱨᱮ ᱨᱚᱲ ᱠᱟᱛᱮ ᱫᱚ ᱵᱟᱠᱚ ᱟᱸᱫᱳᱲ ᱟᱠᱟᱫᱟ᱾ ᱚᱯᱷᱤᱥ ᱠᱚ ᱪᱟᱞᱟᱣ ᱠᱟᱱᱟ, ᱥᱤᱠᱠᱷᱟ ᱫᱚᱯᱛᱚᱨ ᱠᱚ ᱪᱟᱞᱟᱣ ᱠᱟᱱᱟ, ᱚᱸᱰᱮ ᱢᱤᱱᱤᱥᱴᱟᱨ ᱥᱟᱶ, ᱚᱯᱷᱤᱥᱟᱨᱥ ᱠᱚ ᱥᱟᱶ ᱜᱟᱞᱢᱟᱨᱟᱣ ᱠᱟᱫᱟ ᱠᱚ, ᱪᱮᱫ ᱥᱚᱞᱦᱮ ᱰᱟᱦᱟᱨ, ᱪᱤᱠᱟᱹ ᱠᱟᱛᱮ ᱡᱩᱱᱤᱭᱟᱨ ᱦᱟᱭ ᱥᱠᱩᱞ ᱠᱚ ᱦᱟᱭ ᱥᱠᱩᱞ ᱦᱩᱭᱩᱜᱼᱟ, ᱟᱯᱜᱨᱮᱰᱮᱥᱚᱱ ᱪᱤᱠᱟᱹ ᱠᱟᱛᱮ ᱦᱩᱭᱩᱜᱼᱟ, ᱚᱱᱟ ᱠᱚ ᱜᱟᱞᱢᱟᱨᱟᱣ ᱠᱟᱫᱟ᱾ ᱪᱤᱠᱟᱹ ᱠᱟᱛᱮ ᱥᱟᱱᱛᱟᱲᱤ ᱢᱤᱰᱤᱭᱟᱢ ᱥᱠᱩᱞ ᱨᱮ ᱦᱳᱥᱴᱮᱞ ᱠᱚ ᱵᱮᱱᱟᱜᱼᱟ, ᱚᱱᱟ ᱠᱚ ᱜᱚᱲᱚ ᱤᱭᱟᱹ ᱠᱟᱫᱟ᱾ ᱟᱭᱢᱟ ᱜᱷᱟᱹᱲᱤᱡ ᱥᱟᱱᱛᱟᱲᱤ ᱢᱤᱰᱤᱭᱟᱢ ᱨᱮᱱᱟᱜ ᱥᱟᱱᱛᱟᱲᱤ ᱯᱩᱛᱷᱤ ᱠᱚ ᱚᱠᱛᱚ ᱱᱟᱹᱯᱤᱛ ᱵᱟᱝ ᱧᱟᱢᱚᱜ ᱠᱟᱱᱟ, ᱵᱟᱝ ᱪᱷᱟᱯᱟᱣ ᱠᱟᱱᱟ᱾ ᱪᱷᱟᱯᱟᱣ ᱠᱟᱱ ᱨᱮᱦᱚᱸ ᱯᱟᱥᱮᱡ ᱫᱚ ᱥᱠᱩᱞ ᱨᱮᱱᱟᱜ ᱥᱚᱢᱚᱭ ᱵᱟᱝ ᱦᱤᱡᱩᱜ ᱠᱟᱱᱟ᱾ ᱚᱱᱟ ᱞᱟᱹᱜᱤᱫ ᱯᱨᱚᱯᱟᱨ ᱣᱮ ᱛᱮ, ᱯᱨᱚᱯᱟᱨ ᱯᱨᱚᱥᱤᱰᱤᱭᱩᱨ ᱛᱟᱞᱟᱛᱮ ᱩᱱᱠᱩ ᱠᱷᱚᱡᱽ ᱛᱚᱞᱟᱥ ᱠᱚ ᱦᱟᱛᱟᱣ ᱠᱟᱫᱟ, ᱫᱟᱹᱵᱤ ᱠᱚ ᱫᱚᱦᱚ ᱠᱟᱫᱟ᱾ ᱥᱚᱝᱥᱞᱤᱥᱴᱚ ᱫᱚᱯᱛᱚᱨ ᱨᱮ ᱱᱚᱣᱟ ᱞᱟᱹᱜᱤᱫ ᱠᱚ ᱪᱟᱞᱟᱣ ᱠᱟᱱᱟ, ᱜᱟᱞᱢᱟᱨᱟᱣ ᱠᱟᱫᱟ ᱠᱚ᱾ ᱱᱚᱜᱼᱚ ᱱᱚᱝᱠᱟ ᱠᱷᱟᱹᱞᱤ ᱥᱳᱥᱟᱞ ᱢᱤᱰᱤᱭᱟ ᱨᱮ ᱟᱨ ᱦᱚᱲ ᱵᱷᱤᱲᱠᱟᱹᱣ ᱞᱮᱠᱟ ᱫᱚ ᱵᱟᱠᱚ ᱜᱩᱞ ᱠᱟᱫᱟ, ᱵᱟᱠᱚ ᱠᱟᱹᱣᱨᱟᱹᱣ ᱠᱟᱫᱟ᱾ ᱥᱤᱞᱮᱵᱟᱥ ᱪᱤᱠᱟᱹ ᱠᱟᱛᱮ ᱵᱮᱱᱟᱣ ᱦᱩᱭᱩᱜᱼᱟ, ᱚᱱᱟ ᱠᱚ ᱠᱩᱨᱩᱢᱩᱴᱩ ᱠᱟᱫᱟ᱾ ᱱᱚᱜᱼᱚᱭ ᱤᱧ ᱦᱚᱸ ᱱᱚᱣᱟ ᱠᱚ ᱜᱟᱶᱛᱟ ᱥᱟᱶ ᱡᱚᱲᱟᱣ ᱢᱤᱱᱟᱹᱧᱟ᱾ ᱟᱨ ᱡᱟᱦᱟᱸᱭ ᱜᱟᱶᱛᱟ ᱠᱚ ᱡᱚᱛᱷᱟᱛ ᱦᱚᱨᱟ ᱛᱮᱠᱚ ᱠᱟᱹᱢᱤ ᱠᱟᱱᱟ, ᱩᱱᱠᱩ ᱞᱟᱹᱜᱤᱫ ᱫᱚ ᱤᱧᱟᱹᱜ ᱫᱚ ᱥᱟᱹᱜᱩᱱ ᱛᱷᱩᱢ ᱢᱮᱱᱟᱜ ᱜᱮᱭᱟ, ᱜᱚᱲᱚ ᱥᱚᱯᱚᱦᱚᱫ ᱛᱟᱦᱮᱱᱟ᱾ ᱛᱮᱦᱮᱧ ᱚᱱᱚᱞᱤᱭᱟᱹ ᱜᱟᱶᱛᱟ ᱦᱚᱸ ᱟᱵᱚᱣᱟᱜ ᱯᱟᱹᱨᱥᱤ ᱟᱨ ᱥᱟᱶᱦᱮᱫ ᱦᱟᱨᱟ ᱵᱩᱨᱩ ᱨᱮ ᱪᱷᱩᱴᱟᱹᱣ ᱢᱮᱱᱟᱜ ᱠᱚᱣᱟ᱾ ᱚᱞ ᱵᱤᱞ ᱮᱫᱟ ᱠᱚ, ᱟᱵᱚᱨᱮᱱ ᱚᱱᱚᱞᱤᱭᱟᱹ ᱠᱚ ᱚᱞ ᱵᱤᱞ ᱮᱫᱟ, ᱥᱟᱶᱦᱮᱫ ᱠᱚ ᱦᱟᱨᱟ ᱵᱩᱨᱩᱭᱮᱫᱟ᱾ ᱚᱞ ᱵᱤᱞ ᱛᱟᱞᱟᱛᱮ ᱟᱵᱚᱣᱟᱜ ᱞᱟᱹᱭ ᱞᱟᱠᱪᱟᱨ ᱨᱮᱱᱟᱜ ᱰᱚᱠᱩᱢᱮᱱᱴᱮᱥᱚᱱ ᱠᱚ ᱵᱮᱱᱟᱣ ᱮᱫᱟ᱾ ᱵᱟᱢ ᱚᱞ ᱵᱤᱞ ᱞᱮᱠᱷᱟᱱ ᱫᱚ ᱟᱢᱟᱜ ᱟᱹᱨᱤᱪᱟᱹᱞᱤ, ᱠᱟᱞᱪᱟᱨ, ᱴᱨᱮᱰᱤᱥᱚᱱ ᱨᱮᱱᱟᱜ ᱰᱚᱠᱩᱢᱮᱱᱴᱮᱥᱚᱱ ᱵᱟᱝ ᱛᱟᱦᱮᱱᱟ᱾ ᱵᱩᱡᱷᱟᱹᱣ ᱠᱮᱫᱟᱢ? ᱰᱚᱠᱩᱢᱮᱱᱴᱮᱥᱚᱱ ᱟᱹᱰᱤ ᱢᱟᱨᱟᱝ ᱥᱟᱯᱟᱵ ᱫᱟᱲᱮ ᱠᱟᱱᱟ᱾ ᱢᱮᱱᱠᱷᱟᱱ ᱟᱵᱚᱨᱮᱱ ᱡᱟᱦᱟᱸᱭ All India Santali Writers Association ᱡᱟᱦᱟᱸ ᱚᱱᱚᱞᱤᱭᱟᱹ ᱠᱚ ᱢᱮᱱᱟᱜ ᱠᱚᱣᱟ, ᱛᱮᱦᱮᱧ ᱩᱱᱠᱩ ᱚᱞ ᱠᱚ ᱪᱷᱩᱴᱟᱹᱣ ᱠᱟᱱᱛᱮ ᱛᱮᱦᱮᱧ ᱮᱴᱟᱜ ᱜᱟᱛᱟᱠ ᱨᱮᱱ ᱦᱚᱲ ᱠᱚ ᱧᱮᱞ ᱫᱟᱲᱮᱭᱟᱜ ᱠᱟᱱᱟ ᱠᱚ ᱡᱮ ᱵᱟᱝ, ᱥᱟᱱᱛᱟᱲᱤ ᱯᱟᱹᱨᱥᱤ ᱛᱮᱦᱚᱸ ᱯᱩᱛᱷᱤ ᱢᱮᱱᱟᱜᱼᱟ᱾ ᱩᱱᱠᱩᱣᱟᱜ ᱦᱚᱸ ᱥᱟᱦᱤᱛᱛᱚ ᱥᱚᱢᱵᱷᱟᱨ ᱢᱮᱱᱟᱜ ᱛᱟᱠᱚᱣᱟ᱾ ᱟᱫᱚ ᱵᱚᱱ ᱯᱟᱲᱦᱟᱣᱟ ᱛᱚᱵᱮ ᱛᱚ ᱪᱮᱫ ᱠᱚ ᱚᱞᱮᱫ ᱛᱟᱵᱚᱱᱟ᱾ ᱟᱵᱚ ᱫᱚ ᱚᱱᱚᱞᱤᱭᱟᱹ ᱠᱚᱣᱟᱜ ᱚᱞ ᱜᱮᱵᱚᱱ ᱯᱟᱲᱦᱟᱣᱟ, ᱯᱩᱛᱷᱤ ᱵᱚᱱ ᱯᱟᱲᱦᱟᱣ ᱛᱟᱠᱚᱣᱟ, ᱢᱮᱱᱟ ᱵᱚᱱ ᱪᱮᱫ ᱠᱚ ᱚᱞ ᱮᱫᱟ᱾ ᱩᱱᱠᱩᱣᱟᱜ ᱯᱩᱛᱷᱤ ᱠᱤᱨᱤᱧ ᱠᱟᱛᱮ ᱯᱟᱲᱦᱟᱣ ᱦᱩᱭᱩᱜᱼᱟ, ᱩᱱᱠᱩᱣᱟᱜ ᱥᱟᱹᱨᱭᱟᱹᱲ ᱟᱸᱜᱚᱪ ᱦᱩᱭᱩᱜᱼᱟ᱾ ᱧᱮᱞᱟᱵᱚᱱ ᱟᱵᱚ ᱚᱱᱚᱞᱤᱭᱟᱹ ᱠᱚᱦᱚᱸ ᱥᱚᱢᱟᱡᱽ ᱞᱟᱹᱜᱤᱫ ᱠᱚ ᱚᱞ ᱮᱫᱟ᱾ ᱥᱚᱢᱟᱡᱽ ᱵᱟᱦᱨᱮ ᱫᱚ ᱵᱟᱢ ᱚᱞ ᱫᱟᱲᱮᱭᱟᱜᱼᱟ᱾ ᱥᱚᱢᱟᱡᱽ ᱵᱟᱦᱨᱮ ᱫᱚ ᱟᱢᱟᱜ ᱪᱤᱱᱛᱟᱹ ᱵᱟᱝ ᱪᱟᱞᱟᱜᱼᱟ᱾ ᱚᱱᱟ ᱚᱱᱚᱬᱦᱮ ᱦᱩᱭᱮᱱ, ᱠᱟᱹᱦᱱᱤ ᱦᱩᱭᱮᱱ, ᱜᱟᱢᱟᱢ ᱦᱩᱭᱮᱱ, ᱚᱱᱚᱞ ᱦᱩᱭᱮᱱ, ᱡᱟᱦᱟᱸ ᱜᱮ ᱦᱩᱭᱮᱱ, ᱛᱟᱦᱞᱮ ᱚᱱᱚᱞᱤᱭᱟᱹ ᱠᱚᱣᱟᱜ ᱮᱱᱮᱢ ᱢᱮᱱᱟᱜᱼᱟ᱾ ᱟᱨ ᱢᱤᱫᱴᱟᱝ ᱠᱟᱛᱷᱟ, ᱚᱱᱚᱞᱤᱭᱟᱹ ᱵᱟᱝ ᱠᱚ ᱚᱞ ᱞᱮᱠᱷᱟᱱ ᱡᱟᱦᱟᱸ ᱚᱞᱚᱜ ᱯᱟᱲᱦᱟᱣ ᱨᱮᱱᱟᱜ ᱡᱟᱦᱟᱸ ᱠᱚᱱᱴᱮᱱᱴ, ᱥᱤᱞᱮᱵᱟᱥ ᱚᱠᱚᱭᱮ ᱵᱮᱱᱟᱣᱟ? ᱚᱱᱚᱞᱤᱭᱟᱹ ᱜᱮᱠᱚ ᱵᱮᱱᱟᱣᱟ᱾ ᱚᱱᱚᱞᱤᱭᱟᱹ ᱵᱮᱜᱚᱨ ᱫᱚ ᱚᱞᱚᱜ ᱯᱟᱲᱦᱟᱣ ᱨᱮᱱᱟᱜ ᱥᱤᱞᱮᱵᱟᱥ ᱫᱚ ᱚᱠᱚᱭᱮ ᱵᱮᱱᱟᱣᱟ, ᱚᱠᱚᱭᱮ ᱚᱞᱟ? ᱚᱱᱟ ᱫᱚ ᱠᱨᱤᱭᱮᱴᱤᱵᱷ ᱦᱩᱭᱮᱱ ᱟᱨ ᱱᱚᱱ ᱠᱨᱤᱭᱮᱴᱤᱵᱷ ᱦᱩᱭᱮᱱ, ᱚᱞᱟᱭ ᱚᱠᱚᱭ? ᱚᱱᱚᱞᱤᱭᱟᱹ ᱜᱮᱛᱚ᱾ ᱛᱟᱦᱞᱮ ᱚᱱᱚᱞᱤᱭᱟᱹ ᱦᱚᱸ ᱟᱹᱰᱤᱜᱟᱱ ᱮᱱᱮᱢ ᱢᱮᱱᱟᱜ ᱛᱟᱭᱟ᱾ ᱛᱮᱦᱮᱧ ᱱᱩᱜᱼᱩ ᱱᱩᱠᱩ ᱠᱚ ᱜᱟᱶᱛᱟ ᱢᱮᱱᱟᱜ ᱠᱚᱣᱟ, ᱡᱟᱦᱟᱸᱭ ᱜᱟᱶᱛᱟ ᱠᱚᱫᱚ ᱵᱮᱞᱮᱱᱥ ᱠᱟᱛᱮ ᱠᱚ ᱠᱟᱹᱢᱤᱭᱮᱫ ᱛᱟᱵᱚᱱᱟ, ᱥᱚᱢᱟᱡᱽ ᱦᱟᱹᱴᱤᱧ ᱞᱟᱹᱜᱤᱫ ᱫᱚ ᱵᱟᱝ᱾ ᱟᱵᱚ ᱪᱤᱠᱟ ᱠᱟᱛᱮ ᱟᱵᱚᱣᱟᱜ ᱚᱫᱷᱤᱠᱟᱨ ᱠᱚᱵᱚᱱ ᱧᱟᱢᱟ, ᱚᱱᱟ ᱞᱟᱹᱜᱤᱫ ᱠᱩᱨᱩᱢᱩᱴᱩᱭ ᱫᱟᱠᱚ᱾ ᱟᱨ ᱢᱤᱫᱴᱟᱝ ᱠᱟᱛᱷᱟ, ᱢᱚᱪᱟᱛᱮ ᱡᱩᱢᱤᱫ ᱨᱮᱱᱟᱜ ᱠᱟᱛᱷᱟᱢ ᱞᱟᱹᱭᱟ ᱟᱨ ᱟᱢᱟᱜ ᱥᱟᱢᱟᱝ ᱦᱚᱲ ᱫᱚᱢ ᱫᱩᱥᱟᱹᱣᱮᱭᱟ, ᱡᱩᱢᱤᱫ ᱫᱚ ᱵᱟᱝ ᱛᱮᱭᱟᱨᱚᱜᱼᱟ᱾ ᱡᱩᱢᱤᱫ ᱨᱮᱱᱟᱜ ᱠᱟᱛᱷᱟᱢ ᱞᱟᱹᱭ ᱠᱷᱟᱱ ᱫᱚ ᱟᱢ ᱫᱚ ᱚᱱᱠᱟ ᱵᱷᱟᱵᱽ ᱛᱮ ᱨᱚᱲ ᱦᱩᱭᱩᱜ ᱛᱟᱢᱟ, ᱚᱱᱠᱟ ᱵᱷᱟᱵᱽ ᱛᱮ ᱵᱮᱵᱚᱦᱟᱨ ᱦᱩᱭᱩᱜ ᱛᱟᱢᱟ, ᱛᱚᱵᱮ ᱡᱟᱦᱟᱸᱭ ᱥᱟᱢᱟᱝ ᱨᱮ ᱦᱚᱲ ᱢᱮᱛᱟᱭ ᱠᱟᱱᱟ ᱡᱩᱢᱤᱫ ᱞᱟᱹᱠᱛᱤ, ᱩᱱᱤ ᱛᱚᱵᱮ ᱟᱢᱟᱜ ᱥᱩᱨ ᱦᱤᱡᱩᱜᱼᱟ᱾ ᱟᱢ ᱠᱷᱟᱹᱞᱤ ᱩᱱᱤ ᱜᱮᱢ ᱫᱩᱥᱟᱹᱣᱮᱭᱟ, ᱮᱜᱮᱨᱮᱭᱟᱢ, ᱟᱨᱟᱜ ᱯᱩᱲ ᱠᱟᱛᱮᱢ ᱨᱚᱲ ᱟᱭᱟ, ᱟᱨ ᱢᱚᱪᱟ ᱨᱮ ᱠᱷᱟᱹᱞᱤ ᱡᱩᱢᱤᱫ ᱨᱮᱱᱟᱜ ᱠᱟᱛᱷᱟᱢ ᱞᱟᱹᱭᱟ, ᱵᱟᱝ ᱦᱩᱭᱩᱜᱼᱟ᱾ ᱡᱩᱢᱤᱫ ᱵᱮᱱᱟᱣ ᱞᱟᱹᱜᱤᱫ, ᱡᱩᱢᱤᱫ ᱢᱮᱱ ᱵᱷᱤᱱᱟᱹ ᱠᱟᱛᱷᱟ ᱠᱟᱱᱟ, ᱟᱨ ᱡᱩᱢᱤᱫ ᱵᱮᱱᱟᱣ ᱢᱤᱫᱴᱟᱝ ᱵᱷᱤᱱᱟᱹ ᱠᱟᱛᱷᱟ ᱠᱟᱱᱟ᱾ ᱡᱩᱢᱤᱫ ᱵᱮᱱᱟᱣ ᱞᱟᱹᱜᱤᱫ ᱫᱚ ᱢᱤᱫ ᱥᱟᱶᱛᱮ ᱫᱩᱲᱩᱵ ᱯᱟᱱᱛᱮ ᱦᱩᱭᱩᱜᱼᱟ᱾ ᱵᱟᱱᱟᱨ ᱦᱚᱲᱟᱜ ᱥᱟᱢᱟᱝ ᱨᱮ ᱡᱟᱦᱟᱸᱭ ᱢᱮᱱᱟᱭᱟ ᱟᱨ ᱟᱢ ᱢᱮᱱᱟᱢᱟ, ᱵᱟᱱᱟ ᱦᱚᱲᱟᱜ ᱠᱟᱛᱷᱟ ᱢᱚᱡᱽ ᱛᱮ ᱟᱸᱡᱚᱢ ᱦᱩᱭᱩᱜᱼᱟ, ᱵᱩᱡᱷᱟᱹᱣ ᱦᱩᱭᱩᱜᱼᱟ᱾ ᱠᱷᱟᱹᱞᱤ ᱮᱯᱮᱨ ᱦᱮᱸᱰᱮᱡ ᱠᱟᱛᱮ ᱡᱩᱢᱤᱫ ᱫᱚ ᱵᱟᱝ ᱛᱮᱭᱟᱨᱚᱜᱼᱟ᱾ ᱠᱷᱟᱹᱞᱤ ᱱᱮᱜᱮᱴᱤᱵᱷ ᱜᱮ ᱠᱷᱟᱹᱞᱤᱢ ᱩᱭᱦᱟᱹᱨ ᱠᱷᱟᱡ ᱫᱚ ᱱᱮᱜᱮᱴᱤᱵᱷ ᱜᱮ ᱨᱮᱡᱟᱞᱴ ᱮᱢ ᱧᱟᱢᱟ᱾ ᱯᱚᱡᱤᱴᱤᱵᱷ ᱩᱭᱦᱟᱹᱨ ᱦᱩᱭᱩᱜᱼᱟ᱾ ᱟᱨ ᱠᱷᱟᱹᱞᱤ ᱩᱭᱦᱟᱹᱨ ᱛᱮᱫᱚ ᱵᱟᱝ ᱦᱩᱭᱩᱜᱼᱟ, ᱚᱱᱟ ᱩᱭᱦᱟᱹᱨ ᱪᱤᱠᱟᱹᱛᱮ ᱡᱚᱣᱟᱜᱼᱟ, ᱚᱱᱟ ᱠᱟᱹᱢᱤ ᱦᱩᱭᱩᱜᱼᱟ᱾ ᱱᱚᱝᱠᱟ ᱟᱭᱢᱟ ᱜᱟᱶᱛᱟ ᱢᱮᱱᱟᱜ ᱠᱚᱣᱟ, ᱠᱷᱟᱹᱞᱤ ᱨᱚᱲ ᱟᱠᱚ, ᱢᱮᱱᱠᱷᱟᱱ ᱯᱨᱮᱠᱴᱤᱠᱮᱞ ᱜᱨᱟᱣᱩᱱᱰ ᱫᱚ ᱵᱟᱠᱚ ᱠᱟᱹᱢᱤᱭᱟ᱾ ᱟᱢᱟᱜ ᱵᱤᱪᱟᱹᱨ ᱫᱷᱟᱨᱟ ᱱᱟᱯᱟᱭ ᱛᱟᱦᱮᱱ ᱨᱮᱦᱚᱸ, ᱚᱱᱟ ᱵᱤᱪᱟᱹᱨ ᱫᱷᱟᱨᱟ ᱵᱟᱥᱛᱚᱵᱟᱭᱚᱛ ᱞᱟᱹᱜᱤᱫ ᱫᱚ ᱠᱟᱹᱢᱤ ᱞᱟᱜᱟᱣ ᱢᱮᱭᱟ᱾ ᱵᱤᱪᱟᱹᱨ ᱫᱷᱟᱨᱟ ᱚᱱᱟ ᱯᱨᱮᱠᱴᱤᱠᱮᱞ ᱜᱨᱟᱣᱩᱱᱰ ᱨᱮ ᱚᱱᱟ ᱡᱚᱣᱟᱣ ᱦᱚᱪᱚ ᱦᱩᱭᱩᱜᱼᱟ, ᱚᱱᱟ ᱞᱟᱹᱜᱤᱫ ᱠᱟᱹᱢᱤ ᱦᱩᱭᱩᱜᱼᱟ, ᱚᱱᱟ ᱞᱟᱹᱜᱤᱫ ᱫᱩᱲᱩᱵ ᱯᱟᱱᱛᱮᱜ ᱦᱩᱭᱩᱜᱼᱟ, ᱥᱟᱹᱜᱟᱹᱭ ᱛᱮᱭᱟᱨ ᱦᱩᱭᱩᱜᱼᱟ, ᱱᱟᱯᱟᱭ ᱥᱟᱹᱜᱟᱹᱭ᱾ ᱛᱚᱨᱠᱚ ᱵᱤᱛᱚᱨᱠᱚ ᱮᱯᱮᱨ ᱦᱮᱸᱰᱮᱡ ᱠᱟᱛᱮ ᱥᱟᱹᱜᱟᱹᱭ ᱵᱟᱝ ᱛᱮᱭᱟᱨᱚᱜᱼᱟ᱾ ᱱᱚᱣᱟ ᱵᱩᱡᱽ ᱞᱟᱜᱟᱣ ᱵᱚᱱᱟ᱾ ᱡᱟᱦᱟᱸᱭ ᱜᱟᱶᱛᱟ ᱠᱚᱣᱟᱜ ᱠᱟᱛᱷᱟᱧ ᱧᱩᱢ ᱠᱮᱫᱟ, ᱛᱮᱦᱮᱧ ᱩᱱᱠᱩ ᱜᱟᱶᱛᱟ ᱠᱚ ᱪᱮᱛᱟᱱ ᱟᱹᱰᱤ ᱟᱸᱥ ᱠᱩᱠᱢᱩ ᱢᱮᱱᱟᱜᱼᱟ, ᱠᱟᱹᱢᱤᱭᱮᱫᱟ ᱠᱚ, ᱮᱰᱩᱠᱮᱥᱚᱱ ᱞᱮᱵᱮᱞ ᱨᱮ ᱠᱚ ᱠᱟᱹᱢᱤᱭᱮᱫ ᱛᱟᱵᱚᱱᱟ, ᱞᱤᱴᱟᱨᱮᱪᱟᱨ ᱞᱮᱵᱮᱞ ᱠᱚ ᱠᱟᱹᱢᱤᱭᱮᱫ ᱛᱟᱵᱚᱱᱟ, ᱟᱨ ᱥᱚᱢᱟᱡᱽ ᱞᱮᱵᱮᱞ ᱨᱮᱦᱚᱸ, ᱥᱳᱥᱟᱞ ᱞᱮᱵᱮᱞ ᱨᱮᱦᱚᱸ ᱠᱚ ᱠᱟᱹᱢᱤᱭᱮᱫ ᱛᱟᱵᱚᱱᱟ᱾ ᱱᱩᱠᱩ ᱵᱚᱱ ᱜᱚᱲᱚ ᱟᱠᱚ ᱢᱟ᱾ ᱱᱩᱠᱩ ᱵᱚᱱ ᱜᱚᱲᱚ ᱟᱠᱚ ᱠᱷᱟᱱ ᱟᱵᱚᱣᱟᱜ ᱠᱟᱹᱢᱤ ᱠᱟᱹᱥᱱᱤ ᱟᱨᱚ ᱞᱟᱦᱟᱜ ᱛᱟᱵᱚᱱᱟ, ᱟᱵᱚᱣᱟᱜ ᱜᱮ ᱞᱟᱦᱟᱱᱛᱤ ᱦᱩᱭᱩᱜᱼᱟ᱾ ᱟᱨ ᱢᱤᱫᱴᱟᱝ ᱠᱟᱛᱷᱟ ᱠᱟᱱᱟ, ᱜᱟᱶᱛᱟ ᱜᱟᱶᱛᱟ ᱛᱟᱞᱟᱨᱮ ᱮᱯᱮᱨ ᱦᱮᱸᱰᱮᱡ ᱠᱟᱛᱮ ᱫᱚ ᱛᱤᱥ ᱨᱮ ᱵᱟᱝ ᱦᱩᱭᱩᱜᱼᱟ᱾ ᱢᱤᱫᱴᱟᱝ ᱜᱟᱶᱛᱟ ᱟᱨ ᱢᱤᱫᱴᱟᱝ ᱜᱟᱶᱛᱟ ᱫᱚ ᱵᱟᱹᱭᱨᱤ ᱫᱚ ᱵᱟᱝ ᱠᱟᱱᱟ ᱠᱤᱱ᱾ ᱵᱟᱱᱟᱨ ᱜᱟᱶᱛᱟ ᱜᱮ ᱡᱚᱠᱷᱚᱱ ᱠᱤᱱ ᱠᱷᱚᱡᱚᱜ ᱠᱟᱱᱟ ᱥᱟᱶᱛᱟ ᱨᱮᱱᱟᱜ ᱵᱷᱟᱹᱞᱟᱹᱭ ᱠᱟᱹᱢᱤ, ᱛᱟᱦᱞᱮ ᱮᱯᱮᱨ ᱦᱮᱸᱰᱮᱡ ᱫᱚ ᱪᱮᱫ ᱠᱟᱱᱟ? ᱮᱯᱮᱨ ᱦᱮᱸᱰᱮᱡ ᱪᱮᱫ ᱠᱟᱱᱟ? ᱠᱟᱹᱢᱤ ᱠᱟᱛᱮ ᱯᱨᱚᱢᱟᱱ ᱢᱮ ᱡᱮ ᱤᱧᱤᱧ ᱱᱟᱯᱟᱭᱟ᱾ ᱨᱚᱲ ᱥᱩᱢᱩᱝ ᱠᱟᱛᱮ ᱫᱚ ᱵᱟᱝ, ᱠᱟᱹᱢᱤ ᱛᱟᱞᱟᱛᱮ ᱯᱨᱚᱢᱟᱱ ᱢᱟᱵᱚᱱ ᱡᱮ ᱤᱧᱤᱧ ᱱᱟᱯᱟᱭᱟ, ᱤᱧᱟᱹᱜ ᱜᱟᱶᱛᱟ ᱱᱟᱯᱟᱭᱟ, ᱥᱮ ᱟᱵᱚᱣᱟᱜ ᱜᱟᱶᱛᱟ ᱱᱟᱯᱟᱭᱟ᱾ ᱟᱵᱚᱣᱟᱜ ᱠᱟᱹᱢᱤ ᱡᱚᱠᱷᱚᱱ ᱟᱵᱚᱨᱮᱱ ᱫᱤᱥᱩᱣᱟᱹ ᱠᱚ, ᱢᱟᱹᱡᱷᱤ ᱦᱚᱯᱚᱱ ᱠᱚᱠᱚ ᱧᱮᱞᱟ, ᱮᱱᱠᱷᱟᱱ ᱜᱮ ᱟᱵᱚ ᱠᱚ ᱜᱚᱲᱚ ᱟᱵᱚᱱᱟ, ᱟᱵᱚᱣᱟᱜ ᱛᱟᱭᱚᱢ ᱨᱮᱠᱚ ᱛᱟᱦᱮᱱᱟ᱾ ᱠᱷᱟᱹᱞᱤ ᱢᱚᱪᱟᱛᱮ ᱱᱟᱯᱟᱭ ᱱᱟᱯᱟᱭ ᱵᱤᱪᱟᱹᱨ ᱫᱷᱟᱨᱟ ᱵᱚᱫᱚᱞ ᱟᱵᱚᱱ, ᱵᱚᱫᱚᱞ ᱟᱵᱚᱱ, ᱠᱷᱟᱹᱞᱤ ᱢᱚᱪᱟᱛᱮ ᱢᱮᱱ ᱠᱟᱛᱮ ᱟᱨ ᱠᱟᱹᱢᱤᱛᱮ ᱡᱩᱫᱤ ᱵᱟᱵᱚᱱ ᱩᱫᱩᱜ ᱫᱟᱲᱮᱭᱟᱜᱼᱟ, ᱮᱱᱠᱷᱟᱱ ᱫᱚ ᱟᱵᱚᱨᱮᱱ ᱢᱟᱹᱡᱷᱤ ᱦᱚᱯᱚᱱ ᱠᱚ ᱟᱵᱚᱣᱟᱜ ᱯᱟᱱᱛᱮ ᱨᱮ ᱵᱟᱠᱚ ᱦᱤᱡᱩᱜᱼᱟ, ᱵᱟᱠᱚ ᱜᱚᱲᱚ ᱟᱵᱚᱱᱟ᱾ ᱟᱨ ᱟᱵᱚᱣᱟᱜ ᱨᱚᱲ ᱨᱮ, ᱟᱵᱚᱣᱟᱜ ᱵᱮᱵᱷᱟᱨ ᱨᱮ ᱚᱱᱟ ᱯᱚᱡᱤᱴᱤᱵᱷᱱᱮᱥ ᱧᱮᱞᱚᱜ ᱢᱟ, ᱨᱟᱹᱜᱤ ᱟᱹᱲᱤᱥ ᱦᱤᱥᱟᱹ ᱥᱩᱭᱟᱹ ᱟᱞᱚ ᱧᱮᱞᱚᱜ ᱢᱟ᱾ ᱦᱚᱲ ᱟᱯᱱᱟᱨ ᱞᱮᱠᱟᱱᱟᱜ ᱢᱤᱫᱴᱟᱝ ᱵᱮᱵᱷᱟᱨ ᱧᱮᱞᱚᱜ ᱢᱟ, ᱦᱚᱲ ᱠᱚ ᱯᱟᱹᱛᱭᱟᱹᱣ ᱫᱟᱲᱮᱭᱟᱢ ᱢᱟ ᱡᱮ ᱵᱟᱝ, ᱱᱩᱭ ᱦᱚᱲ ᱫᱚ, ᱱᱩᱭ ᱜᱟᱶᱛᱟ ᱫᱚ ᱟᱞᱮ ᱟᱯᱱᱟᱨ ᱫᱟᱲᱮᱣᱟᱭᱟ᱾ ᱱᱚᱣᱟ ᱯᱟᱹᱛᱭᱟᱹᱣ ᱟᱨᱡᱟᱣ ᱦᱩᱭᱩᱜᱼᱟ᱾ ᱟᱨᱟᱜ ᱯᱩᱸᱰ ᱨᱚᱲ ᱠᱟᱛᱮ, ᱫᱩᱥᱟᱹᱣ ᱠᱟᱛᱮ, ᱮᱜᱮᱨ ᱠᱟᱛᱮ, ᱟᱨ ᱱᱮᱜᱮᱴᱤᱵᱷ, ᱠᱷᱟᱹᱞᱤ ᱱᱮᱜᱮᱴᱤᱵᱷ ᱠᱨᱤᱴᱤᱥᱤᱡᱚᱢ ᱠᱟᱛᱮ ᱦᱚᱲᱟᱜ ᱯᱟᱹᱛᱭᱟᱹᱣ ᱫᱚ ᱵᱟᱝ ᱮᱢ ᱟᱨᱡᱟᱣ ᱫᱟᱲᱮᱭᱟᱜᱼᱟ ᱦᱳ, ᱵᱟᱝ ᱮᱢ ᱟᱨᱡᱟᱣ ᱫᱟᱲᱮᱭᱟᱜᱼᱟ᱾ ᱱᱚᱣᱟ ᱫᱚ ᱱᱟᱜᱟᱢ ᱨᱮ ᱢᱮᱱᱟᱜᱼᱟ᱾ ᱥᱤᱵᱤᱞ ᱨᱚᱲ, ᱥᱤᱵᱤᱞ ᱥᱟᱹᱜᱟᱹᱭ ᱛᱟᱞᱟ ᱛᱮᱜᱮ ᱡᱩᱢᱤᱫ ᱛᱮᱭᱟᱨᱚᱜᱼᱟ᱾ ᱡᱳᱨ ᱡᱚᱵᱚᱨ ᱛᱮᱫᱚ ᱥᱟᱹᱜᱟᱹᱭ ᱵᱟᱝ ᱛᱮᱭᱟᱨᱚᱜᱼᱟ᱾ ᱢᱟ ᱮᱱᱠᱷᱟᱱ ᱟᱨᱦᱚᱸ ᱱᱚᱝᱠᱟᱱ ᱜᱟᱞᱢᱟᱨᱟᱣ ᱠᱟᱛᱮ ᱦᱤᱡᱩᱜ ᱛᱟᱵᱚᱱᱟ᱾ ᱛᱮᱦᱮᱧ ᱞᱮᱠᱟ ᱫᱚ ᱱᱤᱱᱟᱹᱜ ᱜᱮ᱾ ᱡᱚᱛᱚ ᱠᱚ ᱱᱟᱯᱟᱭ ᱛᱟᱦᱮᱱ ᱛᱟᱵᱚᱱ ᱯᱮ᱾ ᱢᱟ ᱮᱱᱠᱷᱟᱱ ᱡᱚᱛᱚ ᱠᱚ ᱡᱚᱦᱟᱨ᱾